ᱛᱚ ᱜᱟᱛᱮ ᱠᱚ, ᱛᱮᱦᱮᱧ ᱫᱚᱧ ᱪᱟᱞᱟᱜ ᱠᱟᱱᱟ ᱯᱤᱭᱟᱹᱨ ᱰᱚᱵᱟ ᱚᱨᱠᱮᱥᱴᱨᱟ ᱧᱮᱞ, ᱡᱟᱦᱟᱸ ᱨᱮᱠᱤᱱ ᱦᱤᱡᱩᱜ ᱠᱟᱱᱟ ᱡᱷᱤᱞᱤᱠ, ᱯᱨᱚᱛᱤᱢᱟ ᱟᱨ ᱟᱹᱰᱤ ᱟᱭᱢᱟ ᱥᱤᱝᱜᱟᱨ ᱠᱚᱠᱚ ᱦᱤᱡᱩᱜ ᱠᱟᱱᱟ᱾ ᱛᱚ ᱜᱟᱛᱮ, ᱱᱤᱛᱚᱜ ᱫᱚᱞᱮ ᱥᱟᱹᱛ ᱮᱱᱟᱞᱮ, ᱜᱟᱹᱰᱤ ᱠᱚ ᱦᱮᱡ ᱥᱟᱲ ᱠᱟᱱᱟ ᱵᱚᱞ ᱜᱚᱰᱟ ᱨᱮ᱾ ᱱᱚᱜᱼᱚᱭ ᱛᱚᱨᱟ ᱜᱟᱹᱰᱤ, ᱟᱹᱰᱤ ᱢᱟᱨᱟᱝ ᱜᱟᱹᱰᱤ ᱛᱮᱞᱮ ᱟᱹᱜᱩ ᱠᱟᱫᱟ ᱡᱚᱛᱚ ᱦᱚᱲ᱾ ᱚᱠᱚᱭᱟ? ᱮᱲᱮ, ᱮᱱᱟᱱ ᱫᱚ ᱪᱮᱫᱟᱜ ᱵᱟᱢ ᱢᱮᱛᱟᱫᱤᱧᱟ ᱮᱲᱮ ᱯᱷᱳᱱ ᱠᱟᱛᱮ ᱡᱮ ᱵᱟᱹᱧ ᱪᱟᱞᱟᱣ ᱫᱟᱲᱮᱭᱟᱜᱼᱟ? ᱠᱚᱞ ᱠᱟᱫᱟ, ᱵᱟᱹᱧ ᱵᱩᱡᱽ ᱫᱟᱲᱮᱭᱟᱜ ᱠᱟᱱᱟ᱾ ᱯᱷᱳᱱ ᱦᱩᱭᱩᱜ ᱠᱟᱱᱟ, ᱯᱷᱳᱱ᱾ ᱮᱲᱮ ᱡᱟ ᱠᱚᱲᱟ ᱠᱟᱱᱟ ᱯᱮᱭᱟ ᱵᱟᱲᱟ, ᱪᱩᱨᱤ ᱦᱚᱸ ᱚᱱᱠᱟᱭ ᱞᱟᱹᱭ ᱠᱮᱫᱟ, ᱦᱟᱯᱮ ᱵᱟᱲᱟ ᱡᱟᱦᱟᱸ ᱛᱤᱥ ᱮᱲᱮ ᱟᱨᱦᱚᱸ ᱞᱟᱹᱭ ᱯᱮᱭᱟ, ᱮᱲᱮ ᱵᱟᱝ ᱯᱮ ᱞᱟᱹᱭ ᱞᱟᱜᱼᱟ ᱮᱲᱮ᱾ ᱱᱟᱣᱟ ᱱᱟᱣᱟ ᱫᱩᱞᱟᱹᱲ ᱵᱚᱛᱚᱨ ᱵᱩᱡᱷᱟᱹᱣᱟ, ᱪᱤᱠᱟᱹ ᱛᱮᱫᱚᱧ ᱢᱤᱫᱚᱜᱼᱟ? ᱪᱮᱫ ᱞᱮᱠᱟ ᱵᱩᱡᱷᱟᱹᱣ ᱫᱩᱞᱟᱹᱲ ᱢᱟᱥᱮ, ᱵᱷᱟᱵᱤ ᱛᱤᱧ ᱪᱟᱵᱟᱭᱮᱱᱟ, ᱵᱷᱟᱵᱤ ᱛᱤᱧ ᱪᱟᱵᱟᱭᱮᱱᱟ᱾ ᱮ ᱥᱟᱝᱜᱟᱛ ᱱᱟ᱾ ᱛᱤᱭᱳᱜ ᱛᱚᱨᱟ ᱞᱮ ᱧᱮᱞ ᱠᱮᱫᱟ ᱱᱚᱝᱠᱟ ᱜᱮᱴ ᱠᱚ ᱵᱷᱟᱜᱮ ᱴᱷᱤᱠ ᱞᱟᱭᱴᱤᱝ ᱜᱮᱴ ᱠᱚ ᱵᱮᱱᱟᱣ ᱠᱟᱫᱟ, ᱟᱨ ᱚᱸᱰᱮ ᱯᱟᱥᱮ ᱨᱮ ᱚᱞ ᱛᱟᱦᱮᱸ ᱠᱟᱱᱟ ᱡᱮ ᱱᱳ ᱯᱟᱨᱠᱤᱝ᱾ ᱚᱸᱰᱮ ᱠᱳᱱᱳ ᱜᱟᱹᱰᱤ ᱛᱤᱸᱜᱩ ᱵᱟᱠᱚ ᱛᱤᱸᱜᱩ ᱦᱚᱪᱚᱣᱟᱜ ᱠᱟᱱ ᱛᱟᱦᱮᱸᱫ, ᱥᱩᱫᱷᱩ ᱢᱟᱛᱨᱚ ᱯᱩᱞᱤᱥᱟᱜ ᱜᱟᱹᱰᱤ ᱛᱤᱸᱜᱩ ᱛᱟᱦᱮᱸ ᱠᱟᱱᱟ ᱚᱸᱰᱮ᱾ ᱟᱨ ᱢᱟᱨᱩᱛᱤ ᱞᱮᱠᱟᱱ ᱵᱚᱲᱚ ᱜᱟᱹᱰᱤ ᱠᱚᱫᱚ ᱨᱟᱥᱛᱟ ᱫᱷᱟᱨᱮ ᱠᱚᱨᱮ ᱜᱮ ᱛᱤᱸᱜᱩ ᱢᱮᱱᱟᱜᱼᱟ, ᱟᱨ ᱢᱚᱴᱚᱨ ᱥᱟᱭᱠᱮᱞ ᱞᱟᱹᱜᱤᱫ ᱫᱚ ᱜᱮᱨᱮᱡᱽ ᱮᱠᱥᱴᱨᱟ ᱟᱞᱟᱫᱟ ᱢᱮᱱᱟᱜᱼᱟ᱾ ᱳ, ᱟᱹᱣᱨᱤ ᱟᱨᱟᱢᱵᱷᱚᱜᱼᱟ ᱛᱟᱦᱞᱮ, ᱱᱚᱜᱼᱚᱭ ᱟᱨᱟᱢᱵᱷᱚ ᱞᱟᱹᱜᱤᱫ ᱠᱚ᱾ ᱳ ᱭᱟ, ᱛᱟᱦᱞᱮ ᱛᱤᱨᱮᱠᱚ ᱪᱟᱵᱟᱭᱟᱠᱚ ᱛᱟᱦᱞᱮ? ᱢᱤᱫ ᱧᱤᱫᱟᱹ ᱵᱟᱠᱚ ᱠᱚᱨᱟᱣ ᱞᱮᱫ ᱛᱮᱠᱚ? ᱫᱚᱢᱮ ᱠᱚ ᱦᱚᱲ ᱠᱟᱱ ᱛᱮ, ᱠᱚᱲᱟ ᱠᱚ, ᱠᱩᱲᱤ ᱠᱚ, ᱚᱱᱠᱟ ᱠᱚ ᱦᱚᱲ ᱠᱟᱱᱟ ᱠᱚ᱾ ᱟᱫᱚ ᱵᱚᱞᱚ ᱠᱟᱛᱮ ᱞᱮ ᱧᱮᱞ ᱮᱫᱟ ᱡᱮ ᱵᱷᱟᱜᱮ ᱴᱷᱤᱠ ᱱᱚᱜᱼᱚ ᱱᱚᱝᱠᱟ ᱢᱮᱞᱟ ᱠᱚ ᱵᱟᱹᱭᱥᱟᱹᱣ ᱠᱟᱱᱟ, ᱵᱷᱟᱜᱮ ᱴᱷᱤᱠ ᱢᱮᱞᱟ ᱠᱚ ᱵᱟᱹᱭᱥᱟᱹᱣ ᱦᱩᱭ ᱞᱮᱱᱟ᱾ ᱟᱯᱮ ᱦᱚᱭᱛᱳ ᱯᱮ ᱵᱟᱲᱟᱭ ᱜᱮᱭᱟ, ᱱᱚᱰᱮ ᱵᱷᱚᱜᱚᱵᱚᱛᱤ ᱢᱮᱞᱟ ᱦᱩᱭᱩᱜ ᱠᱟᱱ ᱛᱟᱦᱮᱸᱫ, ᱵᱷᱟᱜᱮ ᱴᱷᱤᱠ ᱱᱚᱜᱼᱚ ᱱᱚᱝᱠᱟ ᱢᱮᱞᱟ ᱠᱚ ᱵᱟᱹᱭᱥᱟᱹᱣ ᱠᱟᱱᱟ, ᱦᱚᱨᱮᱠ ᱢᱟᱞ ᱠᱚ, ᱟᱹᱰᱤ ᱟᱭᱢᱟ ᱫᱚᱠᱟᱱ ᱥᱚᱫᱟᱨ ᱠᱚ ᱵᱷᱟᱜᱮ ᱴᱷᱤᱠ ᱵᱟᱹᱭᱥᱟᱹᱣ ᱠᱟᱱᱟ᱾ ᱱᱤᱭᱟᱹ ᱜᱮ ᱤᱧᱟᱹᱜ ᱯᱳᱭᱞᱳ ᱵᱟᱨ ᱯᱤᱭᱟᱹᱨ ᱰᱚᱵᱟ ᱚᱨᱠᱮᱥᱴᱨᱟ ᱧᱮᱞᱤᱧ ᱪᱟᱞᱟᱜ ᱠᱟᱱᱟ᱾ ᱟᱨ ᱵᱟᱹᱧ ᱵᱟᱲᱟᱭ ᱛᱟᱦᱮᱸᱫ ᱡᱮ ᱪᱮᱫ ᱞᱮᱠᱟ ᱢᱮᱞᱟ ᱦᱩᱭᱩᱜ ᱠᱟᱱᱟ, 3 ᱫᱤᱱ ᱢᱮᱞᱟ ᱦᱩᱭ ᱞᱮᱱᱟ, ᱚᱱᱟ ᱵᱟᱹᱧ ᱵᱟᱲᱟᱭ ᱛᱟᱦᱮᱸᱫ᱾ ᱟᱨ ᱧᱮᱞ ᱠᱮᱫᱟ ᱡᱮ ᱱᱚᱰᱮ ᱥᱤᱴ ᱮᱠᱥᱴᱨᱟ ᱟᱞᱟᱫᱟ ᱠᱚᱨᱮ ᱦᱮᱱᱟᱜᱼᱟ, ᱡᱟᱦᱟᱸ ᱦᱚᱲ ᱚᱸᱰᱮ ᱫᱩᱲᱩᱵ ᱠᱟᱛᱮ ᱠᱚ ᱧᱮᱞᱟ᱾ ᱟᱨ ᱥᱟᱢᱟᱝ ᱫᱷᱟᱨᱮ ᱦᱚᱸ ᱫᱩᱲᱩᱵ ᱠᱟᱱᱟ ᱠᱚ ᱵᱟᱝ ᱫᱩᱲᱩᱵ ᱠᱟᱛᱮ, ᱚᱱᱟ ᱠᱷᱟᱱ ᱫᱚ ᱪᱮᱭᱟᱨ ᱠᱚ ᱦᱮᱱᱟᱜᱼᱟ, ᱚᱱᱟ ᱫᱩᱲᱩᱵ ᱠᱟᱛᱮ ᱠᱚ ᱧᱮᱞ ᱠᱮᱭᱟ᱾ ᱟᱨ ᱱᱩᱭ ᱫᱚ ᱦᱩᱭᱩᱜ ᱠᱟᱱᱟ ᱡᱟᱦᱟᱸᱭ ᱥᱤᱝᱜᱟᱨ, ᱡᱟᱦᱟᱸᱭ ᱱᱚᱣᱟ ᱥᱴᱮᱡᱽ ᱯᱨᱳᱜᱨᱟᱢ ᱛᱮ ᱚᱨᱠᱮᱥᱴᱨᱟ ᱨᱮ ᱯᱳᱭᱞᱳ ᱥᱮᱨᱮᱧ ᱠᱟᱫᱟᱭ ᱱᱩᱭ᱾ ᱟᱨ ᱱᱩᱠᱩ ᱠᱚᱲᱟ ᱫᱚᱠᱚ ᱦᱩᱭᱩᱜ ᱠᱟᱱᱟ ᱱᱩᱠᱩ ᱡᱟᱦᱟᱸᱭ ᱚᱨᱠᱮᱥᱴᱨᱟ ᱥᱟᱨᱟ ᱛᱮᱦᱮᱧ ᱛᱤᱱᱟᱹᱜ ᱜᱟᱱ ᱦᱚᱲ ᱦᱮᱱᱟᱜ ᱠᱚᱣᱟ, ᱛᱮᱦᱮᱧ ᱚᱨᱠᱮᱥᱴᱨᱟ ᱦᱩᱭᱩᱜ ᱠᱟᱱᱟ, ᱛᱮᱦᱮᱧ ᱯᱳᱭᱞᱳ ᱵᱟᱨ ᱱᱩᱠᱩ ᱰᱟᱱᱥ ᱠᱚ ᱥᱴᱟᱨᱴ ᱠᱟᱫᱟ᱾ ᱟᱨ ᱱᱩᱠᱩ ᱫᱚᱠᱚ ᱦᱩᱭᱩᱜ ᱠᱟᱱᱟ ᱡᱟᱦᱟᱸᱭ ᱚᱨᱠᱮᱥᱴᱨᱟ ᱥᱩᱨᱩ ᱠᱟᱱᱟ, ᱥᱴᱟᱨᱴ ᱠᱟᱱᱟ, ᱯᱩᱨᱟᱹ ᱩᱱᱟᱹᱜ ᱦᱚᱲ ᱛᱟᱞᱟᱨᱮ ᱱᱩᱠᱩ ᱯᱳᱭᱞᱳ ᱪᱷᱟᱯᱚᱞ ᱮᱱᱮᱡ ᱠᱚ ᱥᱴᱟᱨᱴ ᱠᱟᱫᱟ᱾ ᱟᱨ ᱱᱩᱭ ᱫᱚ ᱦᱩᱭᱩᱜ ᱠᱟᱱᱟ ᱡᱷᱤᱞᱤᱠ᱾ ᱛᱟᱨᱯᱚᱨᱮ ᱨᱟᱠᱟᱵ ᱱᱟᱭ ᱯᱨᱚᱛᱤᱢᱟ, ᱚᱱᱠᱟ ᱥᱮᱨᱮᱧ ᱵᱟᱲᱟ ᱠᱮᱫᱟᱭ᱾ ᱟᱨ ᱟᱹᱰᱤ ᱦᱚᱲ ᱜᱮᱯᱮ ᱵᱟᱲᱟᱭᱟ, ᱯᱤᱭᱳ ᱰᱚᱵᱟ ᱨᱮ ᱢᱤᱫᱴᱟᱝ ᱠᱟᱹᱴᱤᱡ ᱜᱤᱫᱽᱨᱟᱹ ᱦᱳᱥᱴᱮᱞ ᱢᱮᱱᱟᱜᱼᱟ, ᱟᱨ ᱱᱩᱠᱩ ᱫᱚ ᱩᱱᱠᱩ ᱜᱤᱫᱽᱨᱟᱹ ᱜᱮ ᱠᱟᱱᱟ ᱠᱚ᱾ ᱦᱳᱥᱴᱮᱞ ᱠᱷᱚᱱ ᱠᱚ ᱦᱮᱡ ᱠᱟᱱᱟ, ᱟᱹᱜᱩ ᱠᱟᱜ ᱠᱚᱣᱟᱭ ᱢᱟᱥᱴᱟᱨ ᱚᱨᱠᱮᱥᱴᱟᱨ ᱧᱮᱞ ᱞᱟᱹᱜᱤᱫ ᱛᱮ᱾ ᱚᱱᱮ ᱚᱱᱠᱟ ᱢᱤᱫ ᱴᱷᱮᱱ ᱠᱚ ᱛᱤᱸᱜᱩ ᱠᱟᱱᱟ ᱠᱚ, ᱠᱟᱹᱴᱤᱡ ᱠᱟᱹᱴᱤᱡ ᱜᱤᱫᱽᱨᱟᱹ ᱠᱚ ᱠᱟᱹᱴᱤᱡ ᱠᱚ ᱫᱩᱲᱩᱵ ᱛᱤᱸᱜᱩ ᱠᱟᱛᱮ ᱠᱚ ᱧᱮᱞ ᱮᱫᱟ᱾ ᱟᱨ ᱱᱩᱠᱤᱱ ᱵᱟᱨᱭᱟ ᱯᱮᱭᱟ, ᱩᱱᱠᱩ ᱵᱟᱨᱭᱟ ᱯᱮᱭᱟ ᱜᱤᱫᱽᱨᱟᱹ ᱫᱚ ᱪᱷᱟᱯᱚᱞ ᱮᱱᱮᱡ ᱠᱚ ᱞᱟᱜᱟᱣ ᱠᱟᱱᱟ, ᱡᱟᱦᱟᱸᱭ ᱮᱱᱮᱡ ᱨᱟᱹᱥᱠᱟᱹ ᱟᱹᱰᱤ ᱟᱹᱰᱤ ᱟᱭᱢᱟ ᱜᱟᱱ ᱨᱟᱹᱥᱠᱟᱹ ᱦᱮᱱᱟᱜ ᱛᱟᱠᱚᱣᱟ ᱚᱱᱠᱟᱱ ᱜᱤᱫᱽᱨᱟᱹ᱾ ᱟᱨ ᱡᱷᱚᱛᱚ ᱠᱷᱚᱱ ᱢᱟᱨᱟᱝ ᱪᱷᱟᱯᱚᱞ ᱮᱱᱮᱡ ᱞᱟᱭᱤᱱ ᱛᱟᱦᱮᱸ ᱠᱟᱱ ᱛᱟᱠᱚᱣᱟ ᱱᱩᱠᱩᱣᱟᱜ᱾ ᱱᱩᱭ ᱫᱚᱯᱮ ᱧᱮᱞ ᱫᱟᱲᱮᱭᱟᱭ ᱠᱟᱱ ᱛᱟᱞᱮᱭᱟ, ᱱᱩᱭ ᱫᱚ ᱟᱞᱮᱭᱤᱡ ᱴᱨᱟᱠᱴᱟᱨ ᱰᱨᱟᱭᱵᱷᱟᱨ ᱛᱟᱯᱟ, ᱜᱷᱩᱜᱽᱱᱤ ᱡᱚᱢᱮᱫ ᱛᱟᱞᱮᱭᱟᱭ᱾ ᱟᱫᱚ ᱞᱮ ᱫᱟᱹᱲ ᱞᱟᱹᱜᱤᱫᱚᱜ ᱠᱟᱱᱟ᱾ ᱱᱚᱜᱼᱚᱭ ᱚᱱᱠᱟ ᱜᱮᱴ, ᱜᱮᱴ, ᱪᱮᱠᱟᱢ ᱜᱮᱴᱮᱭᱟ? ᱱᱚᱜᱼᱚᱭ ᱚᱱᱟ ᱞᱟᱹᱰᱩ ᱞᱮ ᱠᱤᱨᱤᱧ ᱠᱮᱫᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ, ᱜᱮᱴ ᱚᱱᱛᱮ ᱨᱮ ᱜᱟᱹᱰᱤ ᱞᱟᱜᱟᱣ ᱠᱟᱱ ᱛᱟᱞᱮᱭᱟ᱾ ᱫᱟᱹᱲ ᱟᱞᱮ, ᱩᱯᱷ᱾ ᱠᱟᱹᱢᱤ ᱠᱟᱹᱢᱤ ᱛᱮ ᱰᱟᱸᱰᱟ ᱠᱚ ᱦᱟᱹᱥᱩ ᱛᱷᱚᱲᱟ ᱠᱟᱹᱫᱤᱧᱟ᱾ ᱱᱚᱜᱼᱚᱭ ᱡᱮ ᱡᱮᱢᱚᱱ ᱢᱚᱴᱚᱨ ᱥᱟᱭᱠᱮᱞ ᱠᱚ ᱴᱟᱴᱮᱫ ᱛᱟᱠᱚ᱾ ᱞᱟᱹᱰᱩ ᱪᱮᱫ ᱤᱧ ᱢᱮᱱᱟ, ᱡᱚᱛᱚ ᱦᱚᱲ ᱛᱮᱞᱮ ᱠᱤᱨᱤᱧ ᱠᱮᱫᱟ, ᱤᱧ ᱮᱠᱞᱟ ᱫᱚ, ᱤᱧ ᱫᱚ ᱥᱩᱫᱷᱩ ᱚᱱᱟ ᱟᱨᱟᱜᱟᱜ ᱱᱚᱣᱟ᱾ ᱱᱩᱭ ᱦᱚᱸ ᱠᱤᱨᱤᱧ ᱠᱟᱫᱟ, ᱱᱩᱭ ᱵᱮᱞᱩᱱ ᱜᱤᱫᱽᱨᱟᱹ ᱞᱟᱹᱜᱤᱫ ᱵᱮᱞᱩᱱ ᱟᱨ ᱞᱟᱹᱰᱩ ᱠᱚᱦᱚᱸ᱾ ᱢᱟᱭᱟ, ᱜᱚᱴᱟ ᱜᱮᱠᱚ ᱤᱭᱟᱹ ᱠᱟᱜ, ᱨᱟᱢᱯᱟ ᱠᱟᱜ ᱛᱟᱠᱚ᱾ ᱪᱮᱫ ᱠᱚ ᱠᱤᱨᱤᱧ ᱠᱮᱫᱟ? ᱛᱚ ᱜᱟᱛᱮ ᱠᱚ, ᱱᱤᱛ ᱫᱚᱧ ᱛᱤᱭᱳᱜ ᱠᱮᱫᱟ᱾ ᱱᱚᱜᱼᱚᱭ ᱠᱤᱨᱤᱧ ᱫᱚ ᱥᱮᱨᱚᱠᱚᱢ ᱪᱮᱫ ᱵᱟᱹᱧ ᱠᱤᱨᱤᱧ ᱠᱮᱫᱟ, ᱦᱚᱸᱜᱼᱚ ᱱᱚᱣᱟᱴᱟᱜ ᱱᱟᱹᱠᱤᱡ᱾ ᱟᱨ ᱱᱚᱣᱟ ᱱᱟᱹᱠᱤᱡ ᱫᱚ ᱢᱚᱴᱟ ᱧᱚᱜᱟᱜ ᱫᱚ ᱱᱟᱹᱠᱤᱡ ᱫᱚ ᱛᱟᱦᱮᱸ ᱠᱟᱱᱟ ᱞᱟᱦᱟ ᱨᱮ ᱟᱨ ᱢᱤᱫᱴᱟᱝ᱾ ᱟᱫᱚ ᱚᱱᱟ ᱫᱚ ᱢᱤᱫᱴᱟᱝ ᱫᱚ ᱤᱧ ᱵᱚᱱᱤᱧ ᱮᱢᱟᱭᱟ, ᱢᱤᱫᱴᱟᱝ ᱫᱚ ᱤᱧ ᱦᱟᱛᱟᱣᱟ᱾ ᱱᱚᱣᱟ ᱫᱚ ᱠᱟᱹᱴᱤᱡ ᱯᱷᱟᱸᱠᱟ ᱧᱚᱜ ᱜᱮᱭᱟ, ᱱᱚᱣᱟ ᱠᱷᱚᱱ ᱫᱚ ᱱᱚᱣᱟᱴᱟᱜ ᱯᱷᱟᱸᱠᱟ ᱧᱚᱜ ᱜᱮᱭᱟ᱾ ᱟᱨ ᱱᱚᱣᱟ ᱥᱴᱮᱱᱰ ᱫᱚ ᱛᱮᱦᱮᱧ ᱫᱚ ᱵᱟᱹᱧ ᱤᱫᱤ ᱠᱮᱫᱟ᱾ ᱟᱨ ᱟᱹᱞᱤᱧ ᱠᱤᱨᱤᱧ ᱠᱮᱫᱟ ᱦᱚᱸᱜᱼᱚ ᱱᱟ ᱦᱮᱭᱟᱨ ᱜᱮᱞ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱦᱚᱸᱜᱼᱚ ᱱᱚᱣᱟ ᱟᱹᱜᱩ ᱛᱚᱨᱟᱧ ᱦᱚᱨᱚᱜ ᱥᱟᱲ ᱠᱮᱫᱟ᱾ ᱪᱮᱫ ᱞᱮᱠᱟ ᱧᱮᱞᱚᱜ ᱠᱟᱱᱟ ᱚᱵᱚᱥᱥᱳᱭ ᱞᱟᱹᱭ ᱯᱮ ᱠᱚᱢᱮᱱᱴ ᱨᱮ᱾ ᱛᱚ ᱜᱟᱛᱮ ᱠᱚ, ᱱᱚᱝᱠᱟ ᱜᱮ ᱛᱟᱦᱮᱸ ᱠᱟᱱᱟ ᱯᱤᱭᱳᱨ ᱰᱩᱵᱟ ᱚᱨᱠᱮᱥᱴᱨᱟ ᱨᱮᱱᱟᱜ ᱥᱴᱳᱨᱤ᱾ ᱟᱨ ᱵᱷᱤᱰᱤᱭᱳ ᱪᱮᱫ ᱞᱮᱠᱟ ᱵᱩᱡᱷᱟᱹᱣ ᱠᱮᱫᱟ ᱚᱵᱚᱥᱥᱳᱭ ᱠᱚᱢᱮᱱᱴ ᱨᱮᱯᱮ ᱞᱟᱹᱭᱟ᱾ ᱟᱨ ᱦᱮᱭᱟᱨ ᱜᱮᱞ ᱫᱚ ᱚᱱᱟ ᱡᱟᱦᱟᱸ ᱦᱮᱭᱟᱨ ᱜᱮᱞ ᱤᱧ ᱠᱤᱨᱤᱧ ᱠᱮᱫᱟ, ᱱᱚᱣᱟ ᱦᱚᱨᱚᱜ ᱠᱟᱛᱮ ᱜᱮ ᱵᱷᱤᱰᱤᱭᱳ ᱫᱚᱧ ᱵᱮᱱᱟᱣ ᱮᱫᱟ᱾ ᱛᱚ ᱜᱟᱛᱮ ᱠᱚ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱟᱨ ᱧᱟᱯᱟᱢ ᱟᱵᱚᱱ ᱮᱴᱟᱜ ᱠᱳᱱᱳ ᱵᱷᱤᱰᱤᱭᱳ ᱨᱮ᱾